ᱪᱮᱫ ᱞᱮᱠᱟ ᱵᱤᱱ ᱦᱮᱡ ᱮᱱᱟ ᱱᱚᱣᱟ ᱞᱟᱭᱤᱱ ᱛᱮ, ᱠᱟᱹᱴᱤᱡ ᱵᱤᱱ ᱞᱟᱹᱭ ᱧᱚᱜᱟ? ᱜᱤᱫᱽᱨᱟᱹ ᱠᱷᱚᱱ ᱜᱮ ᱠᱩᱠᱢᱩ ᱛᱟᱦᱮᱸ ᱞᱮᱱᱟ ᱡᱮ ᱡᱚᱠᱷᱚᱱ ᱴᱤᱵᱷᱤ ᱠᱚ ᱧᱮᱞ ᱦᱩᱭᱩᱜ ᱛᱟᱦᱮᱸᱫ, ᱟᱫᱚ ᱢᱚᱱᱮᱨᱮ ᱟᱹᱰᱤ ᱤᱪᱪᱷᱟᱹ ᱛᱟᱦᱮᱸ ᱠᱟᱱᱟ ᱠᱤ ᱤᱧ ᱚᱱᱟ ᱧᱮᱞᱛᱮ ᱩᱱᱟᱹᱜ ᱨᱟᱹᱥᱠᱟᱹᱧ ᱵᱩᱡᱷᱟᱹᱣᱮᱫᱼᱟ, ᱯᱟᱪᱮᱫ ᱤᱧ ᱧᱮᱞᱛᱮ ᱦᱚᱲ ᱱᱚᱝᱠᱟ ᱜᱮ ᱨᱟᱹᱥᱠᱟᱹ ᱠᱚ ᱵᱩᱡᱷᱟᱹᱣᱟ, ᱚᱱᱟ ᱩᱭᱦᱟᱹᱨ ᱛᱟᱦᱮᱸ ᱠᱟᱱᱟ᱾ ᱤᱧ ᱡᱩᱫᱤ ᱚᱱᱟ ᱡᱟᱭᱜᱟ ᱨᱤᱧ ᱧᱮᱞᱚᱜ, ᱦᱚᱲ ᱪᱮᱫ ᱞᱮᱠᱟ ᱠᱚ ᱵᱩᱡᱷᱟᱹᱣᱟ? ᱦᱳᱭ, ᱟᱫᱚ ᱱᱟᱜ ᱪᱮᱫ ᱪᱮᱫ ᱚᱱᱠᱟ ᱵᱤᱱ ᱮᱠᱴᱤᱝ ᱠᱟᱜᱼᱟ ᱵᱤᱱ, ᱠᱟᱹᱴᱤᱡ ᱵᱤᱱ ᱞᱟᱹᱭ ᱧᱚᱜᱟ? ᱯᱷᱟᱨᱥᱴ ᱫᱚ ᱡᱟᱛᱨᱟ ᱞᱤᱧ ᱠᱚᱨᱟᱣ ᱛᱟᱦᱮᱸᱫ, ᱤᱱᱟᱹ ᱯᱚᱨᱮ ᱞᱤᱧ ᱠᱚᱨᱟᱣ ᱠᱮᱜᱼᱟ ᱵᱷᱤᱰᱤᱭᱳ ᱯᱷᱤᱞᱢ ᱚᱱᱚᱞᱤᱭᱟᱹ ᱦᱟᱨᱠᱮᱛ, ᱤᱱᱟᱹ ᱯᱚᱨᱮ ᱯᱷᱟᱨᱥᱴ ᱟᱵᱚ ᱥᱟᱱᱛᱟᱲᱤ ᱡᱟᱜᱟᱛ ᱨᱮ ᱯᱚᱨᱫᱟ ᱯᱷᱤᱞᱢ ᱪᱟᱸᱫᱚ ᱞᱤᱠᱷᱚᱱ, ᱤᱱᱟᱹ ᱯᱚᱨᱮ ᱞᱤᱧ ᱠᱟᱹᱢᱤ ᱠᱮᱜᱼᱟ ᱜᱩᱞᱟᱹᱪᱤ ᱵᱟᱱᱟ, ᱟᱭᱢᱟ ᱞᱤᱧ ᱠᱟᱹᱢᱤ ᱠᱮᱜᱼᱟ᱾ ᱦᱳᱭ, ᱚᱱᱟ ᱠᱚᱨᱮ ᱦᱚᱲ, ᱢᱟᱱᱮ ᱟᱫᱚ ᱞᱟᱹᱭ ᱥᱟᱱᱟᱧ ᱠᱟᱱᱟ ᱱᱟᱦᱟᱜ, ᱚᱱᱟ ᱠᱚ ᱧᱮᱞ ᱠᱟᱛᱮ ᱦᱚᱲ ᱪᱮᱫ ᱠᱚ ᱥᱤᱠᱷᱱᱟᱹᱛ ᱪᱮᱫ ᱠᱚ ᱧᱟᱢ, ᱚᱱᱟ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱫᱚ ᱱᱚᱣᱟ ᱜᱮᱞᱤᱧ ᱢᱮᱱᱟ, ᱟᱭᱳᱼᱵᱟᱵᱟ ᱡᱟᱦᱟᱸ ᱛᱤᱱᱟᱹᱜ ᱜᱤᱫᱽᱨᱟᱹ ᱵᱚᱱ ᱡᱚᱱᱢᱚ ᱟᱠᱟᱫ ᱠᱚᱣᱟ, ᱤᱧ ᱫᱚᱧ ᱢᱮᱱᱟ ᱯᱟᱲᱦᱟᱣ ᱥᱟᱶ ᱥᱟᱶᱛᱮ ᱟᱡᱟᱜ ᱪᱮᱫ ᱮ ᱠᱩᱥᱤᱭᱟᱜ ᱠᱟᱱᱟ, ᱪᱮᱫ ᱵᱟᱭ ᱠᱩᱥᱤᱭᱟᱜ ᱠᱟᱱᱟ, ᱚᱱᱟ ᱦᱚᱸ ᱡᱮᱢᱚᱱ ᱵᱚᱱ ᱵᱟᱲᱟᱭ ᱢᱟ᱾ ᱟᱨ ᱚᱱᱟ ᱜᱮᱵᱚᱱ ᱥᱟᱯᱳᱨᱴ ᱠᱚᱢᱟ, ᱡᱮ ᱟᱡ ᱡᱟᱦᱟᱸ ᱚᱠᱟ ᱡᱤᱱᱤᱥ ᱠᱟᱹᱢᱤ ᱥᱟᱱᱟᱭᱮ ᱠᱟᱱᱟ, ᱚᱱᱟ ᱡᱮ ᱡᱮᱢᱚᱱ ᱟᱵᱚ ᱜᱚᱲᱚ ᱵᱚᱱ ᱮᱢᱟ ᱠᱚᱢᱟ᱾ ᱦᱳᱭ, ᱪᱮᱫ ᱪᱮᱫ ᱥᱤᱠᱷᱱᱟᱹᱛ ᱨᱮᱱᱟᱜ ᱪᱮᱫ ᱪᱮᱫ ᱛᱟᱦᱮᱸ ᱞᱮᱱᱟ, ᱚᱱᱟ ᱨᱮᱱᱟᱜ ᱴᱚᱯᱤᱠ ᱠᱟᱹᱴᱤᱡ ᱵᱤᱱ ᱞᱟᱹᱭ ᱧᱚᱜᱟ? ᱴᱚᱯᱤᱠ, ᱥᱤᱠᱷᱱᱟᱹᱛ ᱫᱚ ᱱᱚᱣᱟ ᱜᱮ ᱛᱟᱦᱮᱸ ᱞᱮᱱᱟ, ᱡᱮ ᱵᱮᱥ ᱠᱟᱹᱢᱤ ᱞᱮᱠᱷᱟᱱ ᱫᱚ ᱵᱮᱥ ᱜᱮ ᱧᱟᱢᱚᱜᱼᱟ, ᱟᱨ ᱡᱩᱫᱤ ᱵᱟᱹᱲᱤᱡ ᱮᱢ ᱠᱟᱹᱢᱤᱭᱟ, ᱮᱱᱠᱷᱟᱱ ᱫᱚ ᱵᱟᱹᱲᱤᱡ ᱜᱮ ᱧᱟᱢᱚᱜᱼᱟ᱾ ᱟᱫᱚ ᱡᱟᱦᱟᱸ ᱛᱤᱱᱟᱹᱜ ᱱᱚᱣᱟ ᱤᱧ ᱦᱟᱸᱜ ᱞᱟᱹᱭ ᱥᱟᱱᱟᱧ ᱠᱟᱱᱟ, ᱱᱚᱣᱟ ᱯᱷᱤᱞᱢ ᱤᱱᱰᱟᱥᱴᱨᱤ ᱨᱮᱱᱟᱜ ᱟᱹᱫᱤᱵᱟᱹᱥᱤ ᱠᱚ ᱞᱟᱦᱟᱱᱛᱤ ᱞᱟᱹᱜᱤᱫ ᱪᱮᱫ ᱚᱱᱠᱟ ᱢᱟᱲᱟᱝ ᱥᱮᱱ ᱪᱤᱱᱛᱟᱹ ᱵᱷᱟᱵᱽᱱᱟ ᱠᱟᱹᱴᱤᱡ ᱵᱤᱱ ᱞᱟᱹᱭ ᱧᱚᱜᱟ? ᱟᱹᱫᱤᱵᱟᱹᱥᱤ ᱠᱚ ᱞᱟᱹᱜᱤᱫ ᱢᱟ ᱪᱤᱱᱛᱟᱹ ᱱᱚᱣᱟ ᱜᱮ ᱦᱩᱭᱩᱜ ᱠᱟᱱᱟ ᱡᱮ ᱟᱵᱚ ᱦᱚᱸ ᱡᱟᱹᱥᱛᱤ ᱡᱚᱛᱚ ᱠᱷᱚᱱ ᱢᱟᱲᱟᱝ ᱫᱚ ᱡᱮᱢᱚᱱ ᱚᱞ ᱯᱟᱲᱦᱟᱣ ᱨᱮ ᱠᱟᱹᱴᱤᱡ ᱫᱷᱮᱭᱟᱱ ᱵᱚᱱ ᱮᱢᱟ᱾ ᱥᱤᱠᱷᱱᱟᱹᱛ ᱞᱮᱱᱠᱷᱟᱱ ᱵᱚᱱ ᱟᱨᱦᱚᱸ ᱮᱴᱟᱜ ᱡᱟᱦᱟᱸ ᱡᱟᱹᱛᱤ ᱠᱚ ᱠᱟᱹᱢᱤ ᱫᱟᱲᱮᱭᱟᱜ ᱠᱟᱱᱟ, ᱡᱮᱢᱚᱱ ᱟᱵᱚ ᱦᱚᱸ ᱚᱱᱟ ᱵᱚᱱ ᱠᱟᱹᱢᱤ ᱫᱟᱲᱮᱭᱟᱜᱼᱟ᱾ ᱟᱵᱚ ᱜᱮᱭᱟᱱ ᱵᱟᱵᱚᱱ ᱧᱟᱢ ᱞᱮᱠᱷᱟᱱ ᱫᱚ ᱪᱤᱠᱟ ᱵᱚᱱ ᱥᱮᱭᱟᱱᱚᱜᱼᱟ? ᱡᱚᱛᱚ ᱠᱷᱚᱱ ᱢᱟᱲᱟᱝ ᱡᱤᱱᱤᱥ ᱫᱚ ᱚᱱᱟ ᱠᱟᱱᱟ᱾ ᱟᱨ ᱢᱮᱦᱱᱚᱛ, ᱢᱮᱦᱱᱚᱛ ᱟᱹᱰᱤ ᱡᱟᱹᱨᱩᱨᱤ ᱠᱟᱱᱟ᱾ ᱡᱟᱦᱟᱱ ᱡᱤᱱᱤᱥ ᱨᱮ ᱡᱩᱫᱤ ᱵᱟᱢ ᱢᱮᱦᱱᱚᱛᱟ, ᱮᱱᱠᱷᱟᱱ ᱚᱱᱟ ᱫᱚ ᱛᱤᱥ ᱦᱚᱸ ᱵᱟᱢ ᱪᱤᱠᱟ ᱫᱟᱲᱮᱭᱟᱜᱼᱟ᱾ ᱯᱨᱳᱜᱨᱟᱢ ᱮᱴᱮᱱᱰ ᱞᱟᱹᱜᱤᱫ ᱛᱮ᱾ ᱟᱹᱵᱤᱱ ᱚᱠᱟ ᱚᱠᱟ ᱯᱷᱤᱞᱢ ᱵᱤᱱ ᱵᱮᱱᱟᱣ ᱟᱠᱟᱫᱼᱟ ᱟᱨ ᱚᱱᱟ ᱨᱮᱭᱟᱜ ᱪᱮᱫ ᱠᱚ ᱥᱟᱠᱥᱮᱥ ᱵᱤᱱ ᱧᱟᱢ ᱟᱠᱟᱫ, ᱚᱱᱟ ᱤᱫᱤ ᱠᱟᱛᱮ ᱠᱟᱹᱡ ᱵᱤᱱ ᱞᱟᱹᱭ ᱧᱚᱜᱟ? ᱯᱷᱤᱞᱢ ᱫᱚ ᱱᱟᱦᱟᱜ ᱵᱟᱨᱭᱟ ᱯᱷᱤᱞᱢ ᱵᱚᱱ ᱵᱮᱱᱟᱣ ᱟᱠᱟᱫᱟ᱾ ᱢᱤᱫᱴᱮᱱ ᱫᱚ ᱯᱷᱤᱪᱟᱨ ᱯᱷᱤᱞᱢ ᱠᱟᱱᱟ, ᱧᱩᱛᱩᱢ ᱥᱟᱵᱚᱱ ᱱᱟᱠᱷᱟ ᱥᱩᱨᱩᱣᱟᱞᱤ᱾ ᱚᱱᱟ ᱫᱚ 2018 ᱨᱮᱵᱚᱱ ᱨᱤᱞᱤᱡᱽ ᱞᱮᱫᱟ, ᱡᱩᱞᱟᱭ ᱢᱟᱥ ᱢᱟᱱᱛᱷ ᱨᱮ᱾ ᱟᱨ ᱚᱱᱟ ᱛᱟᱭᱱᱚᱢ ᱡᱟᱦᱟᱸ ᱢᱤᱫᱴᱮᱱ ᱠᱟᱹᱢᱤ ᱦᱩᱭ ᱞᱮᱱᱟ, ᱚᱱᱟ ᱫᱚ ᱥᱚᱨᱴ ᱯᱷᱤᱞᱢ, ᱧᱩᱛᱩᱢ ᱠᱩᱠᱞᱤ᱾ ᱟᱨ ᱚᱱᱟ ᱨᱮᱱᱟᱜ ᱥᱟᱠᱥᱮᱥ ᱞᱟᱹᱭ ᱞᱮᱠᱷᱟᱱ ᱫᱚ, ᱠᱩᱠᱞᱤ ᱢᱤᱫᱴᱮᱱ ᱱᱚᱝᱠᱟᱱ ᱥᱟᱱᱛᱟᱲᱤ ᱥᱚᱨᱴ ᱯᱷᱤᱞᱢ ᱵᱮᱱᱟᱣ ᱮᱱᱟ, ᱟᱨ ᱫᱤᱥᱚᱢ ᱵᱟᱦᱨᱮ ᱫᱤᱥᱚᱢ ᱨᱮ ᱪᱟᱞᱟᱣ ᱮᱱᱟ, ᱟᱨ ᱵᱟᱦᱨᱮ ᱫᱤᱥᱚᱢ ᱠᱷᱚᱱ ᱯᱩᱭᱞᱩ ᱟᱣᱟᱨᱰ ᱟᱹᱜᱩ ᱠᱟᱛᱮ ᱦᱮᱡ ᱟᱠᱟᱱᱟᱭ᱾ ᱱᱚᱣᱟ ᱫᱚ ᱞᱟᱹᱭ ᱞᱮᱠᱷᱟᱱ ᱫᱚ ᱟᱵᱚ ᱥᱟᱱᱛᱟᱲᱤ ᱤᱱᱰᱟᱥᱴᱨᱤ ᱨᱮᱱᱟᱜ ᱯᱩᱭᱞᱩ ᱞᱮᱠᱟᱱ ᱠᱟᱛᱷᱟ ᱦᱩᱭ ᱟᱠᱟᱱᱟ ᱡᱮ ᱫᱤᱥᱚᱢ ᱵᱟᱦᱨᱮ ᱫᱤᱥᱚᱢ ᱠᱷᱚᱱ ᱱᱚᱣᱟ ᱟᱵᱚ ᱥᱟᱠᱥᱮᱥ ᱟᱹᱜᱩ ᱠᱟᱛᱮ ᱦᱮᱡ ᱟᱠᱟᱱᱟ᱾ ᱟᱪᱪᱷᱟ ᱜᱚᱢᱠᱮ, ᱟᱹᱰᱤ ᱨᱟᱹᱥᱠᱟᱹ ᱠᱟᱛᱷᱟ ᱵᱤᱱ ᱞᱟᱹᱭ ᱠᱮᱜᱼᱟ᱾ ᱟᱵᱚ ᱱᱤᱛᱚᱜ ᱥᱟᱱᱛᱟᱲᱤ ᱯᱷᱤᱞᱢ ᱮᱦᱚᱵ ᱠᱟᱛᱮ ᱢᱤᱱᱤᱢᱟᱢ 30-35 ᱵᱚᱨᱥᱚ ᱦᱩᱭᱮᱱᱟ᱾ 30-35 ᱵᱚᱨᱥᱚ ᱨᱮ ᱢᱤᱫᱴᱟᱝ ᱢᱟᱱᱮ ᱡᱩᱣᱟᱹᱱ ᱠᱷᱚᱱ ᱵᱟᱹᱲᱛᱤ ᱨᱮᱭᱟᱜ ᱠᱟᱛᱷᱟ, ᱠᱤᱱᱛᱩ ᱚᱱᱟ ᱞᱮᱠᱟ ᱥᱟᱠᱥᱮᱥ ᱵᱟᱝ ᱧᱮᱞᱚᱜ ᱠᱟᱱᱟ ᱟᱵᱚ ᱥᱟᱱᱛᱟᱲᱤ ᱯᱷᱤᱞᱢ ᱤᱱᱰᱟᱥᱴᱨᱤ ᱨᱮ᱾ ᱚᱱᱟ ᱪᱮᱫ ᱵᱚ ᱠᱷᱟᱴᱚᱜ ᱠᱟᱱᱛᱮ ᱚᱱᱠᱟ ᱵᱟᱵᱚ ᱦᱟᱨᱟ ᱵᱩᱨᱩ ᱫᱟᱲᱮᱭᱟᱜ ᱠᱟᱱᱟ, ᱚᱱᱟ ᱤᱫᱤ ᱠᱟᱛᱮ ᱵᱤᱱ ᱞᱟᱹᱭᱟ? ᱦᱟᱨᱟ ᱵᱩᱨᱩ ᱠᱟᱛᱷᱟ ᱵᱚᱱ ᱞᱟᱹᱭ ᱠᱷᱟᱱ ᱫᱚ ᱱᱚᱣᱟ ᱫᱚ ᱱᱚᱝᱠᱟ ᱞᱟᱹᱭ ᱜᱟᱱᱚᱜᱼᱟ, ᱯᱨᱚᱰᱟᱠᱥᱚᱱ ᱦᱟᱣᱩᱥ ᱯᱷᱤᱞᱢ ᱠᱚ ᱵᱮᱱᱟᱣᱮᱫᱟ, ᱡᱩᱫᱤ ᱚᱱᱟ ᱯᱷᱤᱞᱢ ᱯᱟᱵᱽᱞᱤᱠ ᱴᱷᱮᱱ ᱪᱟᱞᱟᱜ ᱠᱟᱱᱟ, ᱢᱟᱱᱮ ᱛᱷᱨᱩ ᱢᱟᱨᱠᱮᱴᱤᱝ ᱯᱨᱚᱥᱮᱥ ᱡᱟᱦᱟᱱᱟᱜ ᱵᱚᱱ ᱢᱮᱛᱟᱜ ᱠᱟᱱᱟ, ᱚᱱᱟ ᱨᱮᱱᱟᱜ ᱨᱮᱵᱷᱮᱱᱤᱭᱩ ᱡᱮᱱᱟᱨᱮᱥᱚᱱ ᱡᱩᱫᱤ ᱯᱨᱚᱯᱚᱨ ᱦᱩᱭ ᱫᱟᱲᱮᱭᱟᱜᱼᱟ, ᱛᱚᱵᱮ ᱫᱚ ᱩᱥᱟᱹᱨᱟ ᱟᱨᱚ ᱱᱟᱣᱟ ᱱᱟᱣᱟ ᱠᱟᱹᱢᱤ ᱟᱵᱚ ᱥᱟᱢᱟᱝ ᱛᱮ ᱟᱹᱜᱩ ᱫᱟᱲᱮᱭᱟᱜᱼᱟ ᱠᱚ ᱟᱨ ᱱᱟᱣᱟ ᱱᱟᱣᱟ ᱠᱟᱹᱢᱤ ᱦᱚᱸ ᱫᱤᱥᱚᱢ ᱦᱚᱲ ᱥᱟᱢᱟᱝ ᱨᱮ ᱥᱚᱫᱚᱨ ᱫᱟᱲᱮᱭᱟᱜᱼᱟ᱾ ᱮᱠᱮᱱ ᱫᱩᱠ ᱨᱮᱱᱟᱜ ᱠᱟᱛᱷᱟ, ᱱᱚᱜᱼᱚᱭ ᱡᱟᱦᱟᱸ ᱵᱤᱱ ᱞᱟᱹᱭ ᱠᱮᱜᱼᱟ ᱡᱮ 35 ᱥᱟᱞ ᱜᱟᱱ ᱦᱩᱭᱮᱱ ᱜᱮᱭᱟ ᱱᱚᱜᱼᱚᱭ ᱱᱚᱣᱟ ᱥᱮᱠᱴᱚᱨ ᱨᱮᱠᱚ ᱠᱟᱹᱢᱤ ᱠᱟᱱᱟ, ᱟᱵᱚᱣᱟᱜ ᱚᱱᱟ ᱢᱟᱨᱠᱮᱴᱤᱝ ᱡᱤᱱᱤᱥ ᱯᱨᱚᱯᱚᱨ ᱵᱟᱝ ᱦᱩᱭ ᱫᱟᱲᱮᱭᱟᱜ ᱠᱟᱱ ᱤᱫᱤ ᱠᱟᱛᱮ ᱜᱮ ᱟᱵᱚᱣᱟᱜ ᱜᱨᱳᱛᱷ ᱫᱚ ᱵᱟᱭ ᱨᱟᱠᱟᱵ ᱫᱟᱲᱮᱭᱟᱜ᱾